ᱠᱟᱱᱟ ᱠᱤ ᱟᱯᱟᱱ ᱟᱹᱯᱤᱱᱚᱜᱼᱟ᱾ ᱦᱟᱱᱛᱮ ᱫᱚ ᱠᱤ ᱡᱟᱦᱟᱸᱭ ᱯᱷᱳᱱ ᱵᱟᱵᱮᱱ ᱮᱢᱟ ᱟᱠᱟᱫ ᱛᱮ ᱠᱷᱟᱱ ᱫᱚ ᱵᱟᱭ ᱧᱤᱨᱟᱭ᱾ ᱦᱳᱭ᱾ ᱮᱢᱟ ᱦᱟᱭ ᱵᱤᱱ ᱟᱨ ᱪᱮᱫ᱾ ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱢᱟᱲᱟᱝ ᱥᱮᱫ ᱢᱤᱫᱴᱟᱝ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ ᱫᱚ ᱱᱟᱜ, ᱡᱟᱦᱟᱸ ᱫᱚ ᱢᱤᱫᱴᱟᱝ ᱠᱚᱲᱟ ᱟᱨ ᱢᱤᱫᱴᱟᱝ ᱠᱩᱲᱤ ᱜᱤᱫᱽᱨᱟᱹ ᱠᱤᱱ ᱴᱟᱱᱟ ᱴᱟᱹᱱᱤᱜ ᱠᱟᱱᱟ, ᱢᱟᱱᱮ ᱴᱟᱱᱟ ᱴᱟᱹᱱᱤᱜ ᱠᱟᱱᱟ ᱠᱤᱱ ᱦᱟᱸᱜ᱾ ᱛᱚ ᱱᱩᱠᱤᱱ ᱫᱚ ᱚᱠᱚᱭ ᱠᱟᱱᱟ ᱠᱤᱱ ᱟᱨ ᱪᱮᱫ ᱠᱷᱟᱹᱛᱤᱨ ᱠᱤᱱ ᱴᱟᱱᱟ ᱴᱟᱹᱱᱤᱜ ᱠᱟᱱᱟ ᱦᱟᱸᱜ, ᱚᱱᱟ ᱵᱟᱲᱟᱭ ᱞᱟᱹᱜᱤᱫ ᱛᱮ ᱯᱩᱨᱟᱹ ᱵᱷᱤᱰᱤᱭᱳ ᱴᱟᱜ ᱧᱮᱞ ᱛᱟᱵᱚᱱ ᱯᱮ ᱱᱟᱜ᱾ ᱛᱚ ᱜᱟᱛᱮ ᱠᱚ, ᱱᱩᱠᱤᱱ ᱯᱮ ᱧᱮᱞ ᱠᱮᱫ ᱠᱤᱱ ᱛᱟᱵᱚᱱ ᱱᱟᱯᱮ ᱦᱟᱸᱜ, ᱛᱚ ᱱᱩᱠᱤᱱ ᱫᱚ ᱱᱟᱜ ᱰᱟᱺᱜᱩᱣᱟᱹ ᱠᱩᱲᱤ ᱜᱤᱫᱟᱹᱨ ᱟᱨ ᱵᱟᱹᱦᱩᱣᱟᱱ ᱠᱚᱲᱟ ᱠᱟᱱᱟ ᱠᱤᱱ ᱦᱟᱸᱜ᱾ ᱛᱚ ᱜᱟᱛᱮ ᱠᱚ, ᱠᱚᱲᱟ ᱜᱤᱫᱽᱨᱟᱹ ᱴᱟᱜ ᱫᱚ ᱱᱟᱜ ᱵᱟᱦᱨᱮ ᱥᱮᱱᱮ ᱠᱟᱹᱢᱤ ᱵᱟᱲᱟᱭ ᱠᱮᱭᱟ᱾ ᱛᱚ ᱠᱚᱲᱟ ᱜᱤᱫᱽᱨᱟᱹ ᱫᱚ ᱵᱟᱦᱨᱮ ᱨᱮ ᱠᱟᱹᱢᱤ ᱠᱮᱭᱟ᱾ ᱛᱚ ᱵᱟᱦᱨᱮ ᱨᱮᱱ 90% ᱠᱟᱹᱢᱤ ᱠᱚᱲᱟ ᱜᱤᱫᱽᱨᱟᱹ ᱱᱟᱦᱟᱜ ᱪᱤᱠᱟᱹᱭᱟᱠᱚ, ᱩᱱᱠᱩ ᱵᱷᱤᱠᱷᱟᱨᱤ ᱞᱮᱠᱟ ᱱᱟᱦᱟᱜ, ᱢᱟᱱᱮ ᱱᱩᱠᱩ ᱫᱚ ᱱᱟᱦᱟᱜ ᱠᱩᱲᱤ ᱜᱤᱫᱽᱨᱟᱹ ᱱᱚᱢᱵᱚᱨ ᱵᱷᱤᱠ ᱠᱚ ᱢᱟᱸᱜᱟᱣ ᱵᱟᱲᱟᱭᱟ, ᱢᱮᱱᱟ ᱫᱮᱱᱮᱭᱟ, ᱠᱩᱲᱤ ᱜᱤᱫᱽᱨᱟᱹ ᱱᱟᱢᱵᱟᱨ ᱫᱮᱱ ᱥᱮ ᱦᱟᱸᱰᱮᱱᱟᱜ ᱫᱮᱱ ᱱᱟᱢᱵᱟᱨ ᱥᱮ ᱱᱚᱸᱰᱮᱱᱟᱜ ᱫᱮᱱ ᱱᱟᱢᱵᱟᱨ, ᱱᱮᱜᱼᱮ ᱱᱤᱝᱠᱟᱹ ᱱᱟᱦᱟᱜ ᱵᱷᱤᱠ ᱠᱚ ᱢᱟᱸᱜᱟᱣ ᱵᱟᱲᱟᱭᱟ ᱠᱩᱲᱤ ᱜᱤᱫᱽᱨᱟᱹ ᱱᱟᱢᱵᱟᱨ ᱠᱚ᱾ ᱛᱚ ᱱᱚᱝᱠᱟ ᱠᱟᱛᱮᱫ ᱜᱮ ᱱᱟᱦᱟᱜ ᱜᱟᱛᱮ ᱠᱚ, ᱱᱩᱭ ᱠᱚᱲᱟ ᱜᱤᱫᱽᱨᱟᱹ ᱯᱮ ᱧᱮᱞ ᱠᱮᱫᱮ ᱛᱟᱵᱚᱱ ᱫᱚ ᱱᱟᱦᱟᱜ, ᱛᱚ ᱱᱩᱭ ᱫᱚ ᱱᱟᱦᱟᱜ ᱢᱤᱫ ᱠᱩᱲᱤ ᱜᱤᱫᱽᱨᱟᱹ ᱦᱟᱸᱜ ᱱᱟᱢᱵᱟᱨ ᱮ ᱡᱚᱜᱟᱲ ᱠᱮᱫᱟ᱾ ᱟᱨ ᱦᱟᱸᱜ ᱱᱟᱢᱵᱟᱨ ᱡᱚᱜᱟᱲ ᱠᱟᱛᱮ ᱱᱟᱦᱟᱜ ᱯᱷᱳᱱ ᱠᱮᱭᱟᱭ, ᱠᱟᱛᱷᱟᱭ ᱠᱮᱭᱟᱭ᱾ ᱟᱫᱚ ᱟᱹᱰᱤ ᱢᱚᱡᱽ ᱜᱮᱠᱤᱱ ᱠᱟᱛᱷᱟᱭ ᱠᱮᱭᱟ᱾ ᱛᱚ ᱠᱟᱛᱷᱟ ᱠᱟᱛᱷᱟ ᱛᱮ ᱱᱟᱦᱟᱜ ᱵᱷᱤᱛᱨᱤ ᱵᱷᱤᱛᱨᱤ ᱫᱚ ᱵᱟᱱᱟᱨ ᱜᱮ ᱱᱟᱦᱟᱜ ᱠᱤᱱ ᱵᱟᱲᱟᱭ ᱧᱟᱢ ᱠᱮᱫᱟ, ᱡᱮ ᱠᱚᱲᱟ ᱦᱚᱸᱭ ᱵᱟᱲᱟᱭ ᱠᱮᱫᱟ ᱡᱮ ᱠᱩᱲᱤ ᱜᱤᱫᱽᱨᱟᱹ ᱫᱚ ᱱᱟᱦᱟᱜ ᱰᱟᱺᱜᱩᱣᱟᱹ ᱠᱩᱲᱤ ᱜᱤᱫᱽᱨᱟᱹ ᱠᱟᱱᱟᱭ, ᱟᱨ ᱠᱩᱲᱤ ᱜᱤᱫᱽᱨᱟᱹ ᱦᱚᱸᱭ ᱵᱟᱲᱟᱭ ᱠᱮᱫᱟ ᱡᱮ ᱱᱩᱭ ᱠᱚᱲᱟ ᱜᱤᱫᱽᱨᱟᱹ ᱫᱚ ᱱᱟᱦᱟᱜ ᱵᱟᱹᱦᱩᱣᱟᱱ ᱠᱚᱲᱟ ᱜᱤᱫᱽᱨᱟᱹ ᱠᱟᱱᱟᱭ᱾ ᱛᱚ ᱛᱚ ᱜᱟᱛᱮ ᱠᱚ, ᱱᱚᱝᱠᱟ ᱜᱮ ᱱᱟᱦᱟᱜ ᱠᱟᱛᱷᱟᱭ ᱠᱮᱭᱟ ᱠᱤᱱ᱾ ᱛᱚ ᱵᱟᱲᱟᱭ ᱠᱟᱛᱮ ᱜᱮ ᱱᱟᱦᱟᱜ ᱡᱚᱛᱚ ᱱᱟᱦᱟᱜ ᱠᱤᱱ ᱠᱟᱛᱷᱟᱭ ᱠᱮᱭᱟ᱾ ᱛᱚ ᱠᱩᱲᱤ ᱜᱤᱫᱽᱨᱟᱹ ᱫᱚᱭ ᱵᱟᱲᱟᱭᱮᱫ ᱛᱟᱦᱮᱱᱟ ᱱᱩᱭ ᱫᱚ ᱵᱟᱦᱨᱮ ᱨᱮ ᱛᱟᱦᱮᱱ ᱠᱟᱱᱟᱭ, ᱛᱚ ᱢᱮᱱᱫᱟ ᱠᱤᱪᱷᱩ ᱞᱩᱴᱟᱹᱣ ᱦᱩᱭᱩᱜᱼᱟ, ᱞᱩᱴᱩᱡᱮ ᱦᱩᱭᱩᱜᱼᱟ ᱱᱟᱦᱟᱜ᱾ ᱛᱚ ᱚᱱᱟ ᱦᱤᱥᱟᱹᱵ ᱛᱮ ᱱᱩᱭ ᱦᱚᱸᱭ ᱠᱟᱛᱷᱟᱭ ᱠᱮᱜᱮᱭᱟ᱾ ᱛᱟᱨᱯᱚᱨᱮ ᱠᱚᱲᱟ ᱜᱤᱫᱟᱹᱨ ᱦᱚᱸᱭ ᱢᱮᱱᱫᱟ, ᱤᱧ ᱦᱚᱸ ᱦᱟᱸᱜ ᱠᱤᱪᱷᱩ ᱯᱷᱟᱭᱫᱟᱧ ᱩᱴᱷᱟᱹᱣᱟ, ᱚᱱᱟ ᱠᱷᱟᱹᱛᱤᱨ ᱛᱮ ᱱᱩᱭ ᱦᱚᱸᱭ ᱠᱟᱛᱷᱟᱭ ᱠᱮᱭᱟ᱾ ᱛᱚ ᱜᱟᱛᱮ ᱠᱚ, ᱛᱚ ᱜᱟᱛᱮ ᱠᱚ, ᱟᱹᱰᱤ ᱵᱚᱱ ᱧᱮᱞ ᱠᱟᱫᱟ ᱡᱮ ᱵᱟᱹᱦᱩᱣᱟᱱ ᱠᱚᱲᱟ ᱜᱤᱫᱟᱹᱨ ᱟᱨᱚ ᱢᱤᱫᱴᱟᱝ ᱵᱟᱹᱦᱩᱭ ᱟᱹᱜᱩ ᱠᱮᱫᱮᱭᱟ, ᱥᱮ ᱦᱤᱨᱚᱢ ᱪᱮᱛᱟᱱ ᱨᱮᱦᱚᱸ ᱰᱟᱺᱜᱩᱣᱟᱹ ᱠᱩᱲᱤ ᱫᱚᱱ ᱵᱚᱞᱚᱭᱮᱱᱟ᱾ ᱛᱚ ᱢᱮᱱᱠᱷᱟᱱ ᱱᱩᱠᱤᱱᱟᱜ ᱪᱤᱱᱛᱟᱹ ᱵᱷᱟᱵᱽᱱᱟ ᱫᱚ ᱮᱠᱫᱚᱢ ᱵᱷᱮᱜᱟᱨ ᱫᱷᱟᱨᱟ ᱜᱮᱭᱟ᱾ ᱢᱟᱱᱮ ᱢᱟᱱᱮ ᱪᱮᱫ ᱞᱮᱠᱟ ᱱᱩᱠᱤᱱᱟᱜ ᱪᱤᱱᱛᱟᱹ ᱫᱚ ᱱᱟᱦᱟᱜ ᱢᱮᱱᱫᱟ ᱠᱷᱟᱹᱞᱤ ᱯᱷᱟᱭᱫᱟ ᱠᱤᱱ ᱩᱴᱷᱟᱹᱣ᱾ ᱢᱤᱫ ᱥᱚᱢᱚᱭ ᱚᱱᱟ ᱢᱤᱫᱴᱮᱱ ᱥᱮᱨᱮᱧ ᱵᱟᱝ ᱴᱨᱮᱱᱰ ᱞᱮᱱ ᱞᱮᱠᱟ, ᱢᱮᱱᱫᱟ ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ᱾ ᱛᱚ ᱱᱩᱠᱤᱱ ᱫᱚ ᱵᱟᱱᱟ ᱦᱚᱲ ᱚᱱᱟ ᱯᱷᱟᱭᱫᱟ ᱛᱟᱞ ᱨᱮᱠᱤᱱ ᱛᱟᱦᱮᱸ ᱠᱟᱱᱟ᱾ ᱢᱮᱱ ᱫᱚ ᱱᱟᱦᱟᱜ ᱯᱷᱟᱭᱫᱟ ᱠᱤᱱ ᱩᱴᱷᱟᱹᱣᱟ᱾ ᱟᱨ ᱠᱩᱲᱤ ᱜᱤᱫᱟᱹᱨ ᱦᱚᱸᱭ ᱢᱚᱱᱮ ᱟᱠᱟᱫᱼᱟ ᱡᱮ ᱤᱧ ᱫᱚ ᱱᱩᱭ ᱫᱚ ᱱᱟᱦᱟᱜ ᱵᱟᱹᱦᱩᱣᱟᱱ ᱠᱚᱲᱟ ᱠᱟᱱᱟᱭ, ᱱᱩᱭ ᱴᱷᱮᱱ ᱫᱚ ᱵᱟᱹᱧ ᱡᱟᱶᱟᱭᱚᱜᱼᱟ᱾ ᱟᱨ ᱩᱱᱤ ᱠᱚᱲᱟ ᱜᱤᱫᱟᱹᱨ ᱴᱟᱜ ᱦᱚᱸᱭ ᱢᱮᱱᱫᱟ ᱤᱧ ᱫᱚ ᱵᱟᱹᱦᱩᱣᱟᱱ ᱠᱚᱲᱟ ᱜᱤᱫᱟᱹᱨ ᱠᱟᱹᱱᱟᱹᱧ ᱦᱟᱸᱜ, ᱛᱚ ᱢᱮᱱᱫᱟ ᱟᱹᱜᱩ ᱫᱚ ᱱᱟᱦᱟᱜ ᱵᱟᱹᱧ ᱟᱹᱜᱩᱭᱮᱭᱟ᱾ ᱵᱟᱱᱟ ᱦᱚᱲ ᱯᱷᱟᱭᱫᱟ ᱛᱟᱞ ᱨᱮᱠᱤᱱ ᱛᱟᱦᱮᱸ ᱠᱟᱱᱟ᱾ ᱛᱚ ᱜᱟᱛᱮ ᱠᱚ, ᱱᱚᱝᱠᱟ ᱱᱚᱝᱠᱟ ᱛᱮ ᱱᱟᱦᱟᱜ ᱯᱚᱭᱥᱟ ᱠᱚᱫᱚ ᱱᱟᱦᱟᱜ ᱛᱤᱱᱟᱹᱜ ᱪᱚ ᱠᱚᱲᱟ ᱜᱤᱫᱽᱨᱟᱹ ᱫᱚᱭ ᱞᱩᱴᱩᱡ ᱦᱚᱪᱚ ᱞᱮᱱ ᱜᱮᱭᱟ, ᱢᱮᱱᱠᱷᱟᱱ ᱥᱟᱶ ᱥᱟᱶᱛᱮ ᱢᱤᱫᱴᱮᱱ ᱢᱳᱵᱟᱭᱤᱞ ᱦᱚᱸᱭ ᱮᱢᱟᱫᱮ ᱛᱟᱦᱮᱱᱟ ᱠᱩᱲᱤ ᱜᱤᱫᱽᱨᱟᱹ᱾ ᱱᱚᱝᱠᱟ ᱜᱮ ᱠᱟᱛᱷᱟᱭ ᱠᱮᱭᱟ ᱠᱤᱱ, ᱟᱨ ᱠᱟᱛᱷᱟ ᱠᱟᱛᱷᱟ ᱛᱮ ᱦᱟᱸᱜ ᱵᱟᱦᱨᱮ ᱠᱷᱚᱱ ᱫᱚ ᱱᱟᱦᱟᱜ ᱮ ᱦᱮᱡ ᱮᱱᱟ ᱠᱚᱲᱟ ᱜᱤᱫᱟᱹᱨ᱾ ᱮᱱᱠᱷᱟᱡ ᱡᱟᱦᱟᱸ ᱞᱮᱠᱟᱛᱮ ᱦᱟᱸᱜ ᱧᱟᱯᱟᱢ ᱛᱚ ᱱᱟᱦᱟᱜ ᱛᱤᱱᱟᱹᱜ ᱪᱚᱠᱤᱱ ᱧᱟᱯᱟᱢ ᱵᱟᱲᱟ ᱞᱮᱱ ᱜᱮᱭᱟ ᱢᱟᱲᱟᱝ ᱛᱮᱫᱚ ᱡᱟᱹᱱᱤᱡ, ᱚᱱᱟ ᱠᱚᱫᱚ ᱱᱟᱦᱟᱜ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱫᱚ ᱱᱟᱦᱟᱜ ᱱᱚᱜᱼᱚᱭ ᱞᱟᱝ ᱡᱚᱠᱷᱚᱱ ᱢᱩᱪᱟᱹᱫ ᱧᱟᱯᱟᱢ ᱦᱩᱭᱩᱜ ᱠᱟᱱ ᱛᱟᱹᱠᱤᱱᱟ, ᱩᱱ ᱨᱮᱫᱚ ᱱᱟᱦᱟᱜ ᱠᱚᱲᱟ ᱜᱤᱫᱟᱹᱨ ᱦᱚᱸ ᱱᱟᱦᱟᱜ ᱮ ᱵᱟᱲᱟᱭ ᱠᱮᱫᱟ ᱡᱮ ᱱᱩᱭ ᱫᱚ ᱱᱟᱦᱟᱜ ᱵᱟᱭ ᱪᱟᱞᱟᱜᱼᱟ᱾ ᱩᱱᱤ ᱫᱚᱭ ᱵᱟᱲᱟᱭ ᱠᱤᱫᱤᱧᱟ ᱡᱮ ᱤᱧ ᱫᱚ ᱵᱟᱹᱦᱩᱣᱟᱱ ᱠᱚᱲᱟ ᱜᱤᱫᱽᱨᱟᱹ ᱠᱟᱹᱱᱟᱹᱧ᱾ ᱟᱨ ᱱᱚᱛᱮ ᱠᱩᱲᱤ ᱜᱤᱫᱽᱨᱟᱹ ᱫᱚ ᱱᱟᱦᱟᱜ ᱮ ᱵᱟᱲᱟᱭᱮᱫ ᱛᱟᱦᱮᱱ ᱜᱮᱭᱟ ᱢᱟᱲᱟᱝ ᱠᱷᱚᱱ, ᱛᱚ ᱩᱱᱤ ᱦᱚᱸ ᱱᱟᱦᱟᱜ ᱮ ᱢᱤᱫ ᱟᱲᱮ ᱞᱟᱹᱜᱤᱫᱚᱜ ᱠᱟᱱᱟ ᱠᱩᱲᱤ ᱜᱤᱫᱽᱨᱟᱹ ᱦᱚᱸ᱾ ᱛᱚ ᱠᱚᱲᱟ ᱜᱤᱫᱽᱨᱟᱹ ᱦᱚᱸ ᱪᱤᱠᱟᱹᱛᱮ ᱵᱟᱲᱟᱭ ᱠᱮᱫᱟᱭ, ᱢᱮᱱᱫᱟ ᱟᱨ ᱛᱚ ᱱᱟᱦᱟᱜ ᱤᱧ ᱥᱚᱸᱜᱮ ᱫᱚ ᱨᱤᱞᱮᱥᱚᱱ ᱫᱚ ᱱᱟᱦᱟᱜ ᱵᱟᱭ ᱫᱚᱦᱚᱭᱟ᱾ ᱛᱚ ᱢᱳᱵᱟᱭᱤᱞ ᱴᱟᱜ ᱫᱚ ᱡᱟᱦᱟᱸ ᱞᱮᱠᱟ ᱠᱟᱛᱮ ᱞᱩᱴᱟᱹᱣ ᱦᱩᱭᱩᱜᱼᱟ᱾ ᱛᱚ ᱚᱱᱮ ᱜᱟᱛᱮ ᱠᱚ ᱚᱱᱠᱟᱱᱟᱜ ᱠᱟᱛᱷᱟ ᱛᱮᱜᱮ ᱱᱟᱦᱟᱜ ᱢᱳᱵᱟᱭᱤᱞ ᱴᱟᱜ ᱜᱮ ᱱᱟᱦᱟᱜ ᱪᱤᱠᱟᱹ ᱠᱟᱛᱮ ᱦᱟᱛᱟᱣ ᱠᱮᱫᱟ᱾ ᱟᱨ ᱢᱳᱵᱟᱭᱤᱞ ᱴᱟᱜ ᱫᱚ ᱱᱟᱦᱟᱜ ᱵᱟᱭ ᱮᱢᱟᱭ ᱠᱟᱱ ᱛᱟᱦᱮᱱᱟ, ᱚᱠᱟ ᱠᱩᱞᱦᱤ ᱢᱩᱪᱟᱹᱫ ᱥᱮᱫ ᱥᱮ ᱚᱠᱟ ᱜᱟᱹᱰᱤ ᱥᱮᱫ ᱨᱮ ᱱᱟᱦᱟᱜ᱾ ᱛᱚ ᱚᱱᱟ ᱢᱳᱵᱟᱭᱤᱞ ᱜᱮ ᱱᱟᱦᱟᱜ ᱯᱩᱨᱟᱹ ᱠᱤᱱ ᱡᱷᱟᱸᱠᱟ ᱡᱷᱟᱸᱠᱤᱜ ᱠᱟᱱᱟ, ᱨᱮᱯᱮᱡ ᱠᱟᱱᱟ ᱠᱤᱱ᱾ ᱠᱚᱲᱟ ᱜᱤᱫᱽᱨᱟᱹᱭ ᱢᱮᱱᱫᱟ, ᱵᱚᱦᱩᱛᱤᱧ ᱠᱷᱚᱨᱪᱟ ᱟᱠᱟᱫ ᱟᱢ ᱱᱮ, ᱢᱳᱵᱟᱭᱤᱞ ᱛᱮᱫ ᱫᱚ ᱤᱫᱤ ᱛᱤᱧ ᱜᱤᱭᱟᱹᱧ, ᱢᱳᱵᱟᱭᱤᱞ ᱫᱚ ᱵᱟᱹᱧ ᱮᱢᱟᱭᱟ᱾ ᱟᱨ ᱠᱩᱲᱤ ᱜᱤᱫᱽᱨᱟᱹᱭ ᱢᱮᱱᱫᱟ, ᱤᱧᱟᱹᱜ ᱢᱳᱵᱟᱭᱤᱞ ᱠᱟᱱᱟ᱾ ᱟᱹᱠᱤᱱ ᱡᱟᱦᱟᱸ ᱞᱮᱠᱟ ᱠᱤᱱ ᱠᱟᱛᱷᱟᱭᱮᱫᱟ ᱟᱨ ᱨᱚᱯᱚᱲᱚᱜ ᱠᱟᱱᱟ ᱠᱤᱱ ᱦᱟᱸᱜ, ᱚᱱᱟ ᱦᱤᱥᱟᱹᱵ ᱛᱮ᱾ ᱛᱚ ᱜᱟᱛᱮ ᱠᱚ, ᱱᱚᱝᱠᱟ ᱡᱷᱟᱸᱠᱟ ᱡᱷᱟᱸᱠᱤ ᱛᱮ ᱧᱮᱞ ᱫᱟᱲᱮᱭᱟᱠᱚ ᱠᱟᱱ ᱛᱟᱵᱚᱱᱟᱯᱮ ᱱᱟᱦᱟᱜ, ᱟᱹᱰᱤ ᱦᱚᱲ ᱠᱚ ᱡᱟᱣᱨᱟᱭᱮᱱᱟ ᱟᱨ ᱵᱷᱤᱰᱤᱭᱳ ᱠᱚ ᱵᱮᱱᱟᱣ ᱠᱮᱫᱟ᱾ ᱟᱨ ᱠᱤᱱ ᱡᱷᱟᱸᱠᱟ ᱡᱷᱟᱸᱠᱤᱜ ᱠᱟᱱ ᱜᱮᱭᱟ, ᱮᱱᱦᱚᱸ ᱵᱟᱝ ᱠᱤᱱ ᱵᱚᱛᱚᱨᱚᱜ ᱠᱟᱱ ᱜᱮᱭᱟ᱾ ᱯᱩᱨᱟᱹ ᱡᱷᱟᱸᱠᱟ ᱡᱷᱟᱸᱠᱤ ᱴᱟᱱᱟ ᱴᱟᱹᱱᱤᱜ ᱠᱟᱱ ᱜᱮᱭᱟ ᱠᱤᱱ ᱦᱟᱸᱜ᱾ ᱛᱚ ᱚᱱᱟ ᱡᱟᱣᱨᱟᱭᱮᱱᱟ ᱠᱚ ᱩᱱᱠᱩ ᱦᱚᱲ ᱦᱚᱸ ᱱᱟᱜ ᱠᱚᱲᱟ ᱜᱤᱫᱽᱨᱟᱹ ᱠᱚ ᱢᱮᱛᱟᱭ ᱠᱟᱱᱟ, ᱦᱮᱸ ᱛᱚ ᱢᱮᱱᱫᱟᱭ, ᱢᱟ ᱥᱮ ᱱᱟᱜ ᱢᱳᱵᱟᱭᱤᱞ ᱛᱮᱫ ᱫᱚ ᱤᱫᱤ ᱦᱚᱪᱚᱣᱟᱭ ᱢᱮ, ᱮᱢᱟᱭ ᱢᱮ ᱱᱟᱜ, ᱟᱨᱚ ᱢᱤᱫ ᱫᱷᱟᱣ ᱥᱮᱱ ᱞᱮᱱᱠᱷᱟᱱ ᱜᱮ ᱱᱟᱜ ᱢᱳᱵᱟᱭᱤᱞ ᱫᱚ ᱢᱤᱫ ᱪᱟᱸᱫᱳ ᱨᱮᱜᱮ ᱱᱟᱜ ᱦᱩᱭᱩᱜ ᱛᱟᱢᱟ᱾ ᱟᱨ ᱠᱚᱲᱟ ᱜᱤᱫᱽᱨᱟᱹᱭ ᱢᱮᱱᱫᱟ, ᱵᱟᱝ ᱜᱮ, ᱤᱧ ᱫᱚᱧ ᱢᱮᱱᱫᱟ ᱟᱹᱰᱤᱧ ᱠᱷᱚᱨᱪᱟᱣ ᱠᱟᱜᱼᱟ, ᱟᱨ ᱱᱚᱣᱟ ᱢᱳᱵᱟᱭᱤᱞ ᱛᱮᱫ ᱫᱚᱧ ᱤᱫᱤ ᱛᱤᱧ ᱜᱮᱭᱟ᱾ ᱟᱨ ᱠᱩᱲᱤ ᱜᱤᱫᱽᱨᱟᱹ ᱦᱚᱸᱭ ᱢᱮᱱᱫᱟ, ᱵᱟᱝ, ᱢᱳᱵᱟᱭᱤᱞ ᱫᱚ ᱤᱧᱟᱹᱜ ᱠᱟᱱ ᱜᱮᱭᱟ᱾ ᱢᱮᱱᱠᱷᱟᱱ ᱱᱚᱰᱮ ᱧᱮᱞ ᱯᱮ ᱜᱟᱛᱮ ᱠᱚ, ᱱᱩᱠᱤᱱᱟᱜ ᱪᱤᱱᱛᱟᱹ ᱫᱷᱟᱨᱟ ᱫᱚ ᱢᱤᱫ ᱠᱟᱹᱴᱤᱡ ᱟᱞᱟᱜᱽ ᱵᱷᱮᱜᱟᱨ ᱜᱮᱭᱟ᱾ ᱠᱩᱲᱤ ᱜᱤᱫᱟᱹᱨ ᱫᱚ ᱦᱟᱸᱜ ᱮ ᱢᱮᱱᱫᱟ, ᱞᱩᱴᱟᱹᱣ ᱠᱟᱛᱮ ᱱᱟᱜ ᱴᱷᱤᱠᱮ ᱢᱳᱵᱟᱭᱤᱞ ᱦᱩᱭ ᱞᱮᱱ ᱛᱟᱭ ᱠᱷᱟᱱ ᱦᱟᱸᱜ ᱱᱚᱝᱠᱟ ᱜᱮ ᱱᱟᱦᱟᱜ ᱟᱨᱚ ᱛᱤᱱᱟᱹᱜ ᱦᱚᱲ ᱪᱚ ᱱᱟᱦᱟᱜ ᱮ ᱞᱩᱴᱟᱹᱣ ᱠᱚᱣᱟ᱾ ᱟᱨ ᱚᱱᱟ ᱢᱳᱵᱟᱭᱤᱞ ᱠᱷᱟᱹᱛᱤᱨ ᱜᱮ ᱱᱟᱦᱟᱜ ᱩᱱᱟᱹᱜ ᱡᱩᱞᱩᱢ ᱠᱟᱛᱮᱫ ᱫᱚᱭ ᱨᱮᱡᱮ ᱠᱟᱱᱟ ᱟᱨ ᱨᱮᱯᱮᱫ ᱠᱟᱱᱟ ᱠᱤᱱ ᱦᱟᱸᱜ᱾ ᱛᱚ ᱩᱱᱟᱹᱜ ᱦᱚᱲ ᱠᱚ ᱡᱟᱣᱨᱟᱭᱮᱱ ᱨᱮᱦᱚᱸ ᱵᱟᱝᱠᱤᱱ ᱪᱷᱟᱲᱟ ᱪᱷᱟᱲᱤᱜ ᱠᱟᱱᱟ᱾ ᱟᱨ ᱠᱚᱲᱟ ᱜᱤᱫᱽᱨᱟᱹᱭ ᱢᱮᱱᱮᱫᱼᱟ, ᱤᱧ ᱫᱚ ᱱᱟᱦᱟᱜ ᱵᱟᱝᱜᱤᱧ ᱮᱢᱟᱭᱟ ᱢᱮᱱᱫᱟ, ᱱᱚᱣᱟ ᱫᱚ ᱱᱟᱦᱟᱜ ᱟᱹᱰᱤ ᱜᱮ ᱠᱷᱚᱨᱪᱟ ᱠᱟᱫᱟ ᱱᱩᱭ ᱴᱷᱮᱱ ᱫᱚ᱾ ᱫᱮᱞᱟ ᱵᱚᱱ ᱱᱟᱦᱟᱜ ᱚᱱᱟ ᱯᱷᱩᱴᱮᱡᱽ ᱜᱤᱧ ᱩᱫᱩᱜ ᱟᱯᱮ ᱠᱟᱱ ᱛᱟᱵᱚᱱᱟ, ᱧᱮᱞ ᱛᱟᱵᱚᱱ ᱯᱮ ᱢᱚᱱ ᱫᱷᱮᱭᱟᱱ ᱠᱟᱛᱮ᱾ ᱯᱷᱳᱱ ᱵᱟᱵᱮᱱ ᱮᱢᱟ ᱟᱠᱟᱫ ᱛᱮ ᱠᱷᱟᱱ ᱫᱚ ᱵᱟᱭ ᱧᱤᱨᱟᱭ᱾ ᱦᱳᱭ᱾ ᱮᱢᱟ ᱦᱟᱭ ᱵᱤᱱ ᱟᱨ ᱪᱮᱫ? ᱵᱟᱝ, ᱟᱹᱞᱤᱧᱟᱜ ᱯᱷᱳᱱ ᱛᱮ ᱪᱮᱫ? ᱟᱫᱚ 7000 ᱜᱮᱥᱮ ᱠᱟᱢᱟᱣ ᱫᱟᱲᱮᱭᱟᱜ ᱜᱮᱭᱟ ᱵᱤᱱ, ᱠᱟᱢᱟᱣ ᱫᱟᱲᱮᱭᱟᱜ ᱜᱮᱭᱟ ᱵᱤᱱ᱾ 7000 ᱦᱚᱸ ᱵᱟᱝ, 1 ᱢᱟᱹᱦᱱᱟᱹ ᱵᱤᱱ ᱛᱟᱦᱮᱸ ᱞᱮᱱ ᱠᱷᱟᱱ ᱤᱱᱟᱹᱜ ᱫᱚᱵᱤᱱ ᱠᱟᱢᱟᱣ ᱜᱮᱭᱟ᱾ ᱦᱮᱸ, 1 ᱢᱟᱹᱦᱱᱟᱹ ᱪᱮᱫ? ᱵᱟᱨ ᱥᱤᱧ ᱠᱷᱟᱱ ᱜᱮ ᱚᱰᱚᱠᱚᱜᱼᱟ᱾ ᱪᱚ, ᱤᱧ ᱠᱟᱹᱢᱤ ᱨᱤᱧ ᱡᱚᱭᱮᱱ ᱠᱟᱢᱟ᱾ ᱠᱟᱹᱢᱤ ᱨᱮ 200 ᱴᱟᱠᱟ ᱠᱟᱹᱢᱤ᱾ ᱱᱚᱣᱟ ᱡᱟᱭᱜᱟ ᱨᱮ ᱡᱟᱦᱟᱸ ᱤᱧ ᱫᱚ ᱵᱟᱭ ᱨᱟᱠᱟᱵ 7000᱾ ᱥᱤᱞᱯᱟᱲᱤ ᱦᱚᱲ ᱠᱚ ᱯᱷᱟᱥᱟᱜᱼᱟ᱾ ᱦᱳᱭ, ᱚᱱᱟ ᱴᱷᱤᱠ ᱵᱤᱱ ᱞᱟᱹᱭ᱾ 10,000 ᱜᱟᱱ ᱦᱩᱭᱩᱜᱼᱟ᱾ ᱦᱳᱭ᱾ ᱟᱨ ᱩᱱᱤ ᱢᱮᱥᱟᱜ ᱠᱟᱱ ᱫᱚ ᱧᱮᱞᱮ᱾ ᱟᱹᱰᱤ ᱵᱮᱥ᱾ ᱟᱨ ᱱᱩᱭᱮ ᱪᱤᱠᱟᱹᱭᱟ? ᱟᱹᱵᱤᱱ ᱢᱟᱵᱤᱱ ᱪᱟᱞᱟᱜᱼᱟ, ᱱᱩᱭ ᱫᱚ ᱪᱤᱠᱟᱹᱭ ᱪᱟᱞᱟᱣ ᱫᱟᱲᱮᱭᱟᱜᱼᱟ ᱱᱤᱛᱚᱜ ᱚᱲᱟᱜ? ᱚᱱᱟ ᱴᱷᱤᱠᱟᱹᱭ ᱵᱤᱱ ᱥᱮ᱾ ᱦᱮᱸ? ᱚᱲᱟᱜ ᱵᱤᱱ ᱤᱫᱤ ᱦᱚᱴᱚ ᱠᱟᱭᱟ? ᱚ, ᱚᱱᱟ ᱨᱮᱫᱚ ᱪᱮᱫ ᱵᱩᱠ ᱠᱚ ᱱᱮᱛᱟᱨ ᱰᱟᱵᱟ, ᱱᱮᱛᱟᱨ ᱞᱩᱜᱽᱲᱤ ᱠᱚ ᱚ, ᱯᱷᱳᱱ ᱮᱢᱟᱭ ᱵᱤᱱ ᱢᱟ᱾ ᱵᱟᱝ, ᱟᱹᱞᱤᱧ ᱯᱷᱳᱱ ᱫᱚ ᱵᱟᱹᱞᱤᱧ ᱮᱢᱟᱭᱟ᱾ ᱠᱷᱚᱨᱪᱟ ᱫᱟᱞ ᱞᱤᱧ ᱡᱚᱢ ᱜᱚᱫᱟ᱾ ᱮᱜᱳ, ᱞᱟᱹᱭᱮᱫ ᱫᱚᱵᱤᱱ ᱩᱱᱟᱹᱜ ᱵᱤᱱ ᱠᱷᱚᱨᱪᱟ ᱟᱠᱟᱫ, 25,000᱾ ᱠᱷᱚᱨᱪᱟ ᱩᱱᱟᱹᱜ ᱞᱤᱧ ᱠᱷᱚᱨᱪᱟ ᱟᱠᱟᱫ, ᱱᱚᱣᱟ ᱫᱚᱞᱤᱧ ᱤᱫᱤ ᱨᱩᱣᱟᱹᱲ ᱜᱮᱭᱟ᱾ ᱦᱳᱭ, ᱮᱢᱟᱭ ᱵᱤᱱ, ᱟᱠᱚ ᱚᱲᱟᱜ ᱠᱷᱚᱱᱟᱜ ᱟᱹᱜᱩᱭ ᱵᱤᱱ, ᱪᱟᱞᱟᱜ ᱵᱤᱱ ᱱᱟᱦᱟᱜ ᱜᱟᱯᱟ᱾ ᱟᱠᱚ ᱚᱲᱟᱜ ᱠᱷᱚᱱ ᱩᱱᱤ, ᱟᱹᱵᱤᱱ ᱱᱚᱰᱮ ᱪᱤᱠᱟᱹ ᱛᱮᱵᱤᱱ ᱦᱮᱡ ᱟᱠᱟᱱᱟ? ᱟᱹᱞᱤᱧ ᱥᱟᱭᱠᱮᱞ ᱛᱮ ᱫᱟᱹᱲ ᱦᱤᱡᱩᱜ ᱠᱟᱱ ᱛᱟᱦᱮᱱᱟ, ᱚᱱᱟ ᱥᱟᱵ ᱧᱟᱢ ᱠᱮᱫ ᱞᱤᱧᱟ᱾ ᱟᱫᱚ ᱵᱟᱭ ᱥᱟᱵ ᱵᱤᱱᱟ, ᱮᱲᱮ ᱟᱠᱟᱫ ᱠᱷᱟᱱ ᱵᱤᱱ᱾ ᱮᱲᱮ ᱟᱠᱟᱫᱮᱭᱟ ᱵᱤᱱ, ᱚᱱᱟ ᱪᱤᱠᱟᱹ ᱥᱮ ᱥᱟᱵ ᱵᱤᱱᱟ? ᱟᱹᱞᱤᱧ ᱫᱚ ᱠᱩᱲᱤ ᱫᱚ ᱛᱟᱭᱱᱚᱢ ᱤᱫᱤ, ᱟᱹᱞᱤᱧ ᱢᱟ ᱤᱫᱤ ᱞᱤᱧ ᱟᱹᱵᱤᱱ ᱜᱮᱞᱮ ᱫᱟᱞ ᱵᱤᱱᱟ, ᱪᱮᱪᱲᱟᱜ ᱠᱟᱱᱟᱞᱮ᱾ ᱟᱪᱪᱷᱟ, ᱚᱱᱟ ᱨᱮᱱᱟᱜ ᱠᱟᱜᱚᱡᱽ ᱚᱠᱚᱭ ᱴᱷᱮᱱ ᱢᱮᱱᱟᱜᱼᱟ? ᱱᱩᱭ ᱴᱷᱮᱱ ᱡᱚᱛᱚ ᱞᱤᱧ ᱮᱢᱟ ᱠᱟᱫᱮᱭᱟ᱾ ᱚᱠᱚᱭ? ᱤᱧᱟᱹᱜ ᱧᱩᱛᱩᱢ ᱢᱮᱱᱟᱜᱼᱟ, ᱪᱚ ᱱᱚᱣᱟ᱾ ᱪᱚ ᱵᱚᱱ ᱧᱮᱞᱟ, ᱪᱚ, ᱚᱲᱟᱜ, ᱱᱩᱠᱩ ᱚᱲᱟᱜ ᱪᱚ᱾ ᱪᱚ᱾ ᱤᱱᱟᱹ ᱯᱚᱨᱮ ᱱᱟᱜ᱾ ᱟᱨ ᱵᱟᱠᱷᱟᱱ ᱤᱧᱟᱹᱜ ᱯᱷᱳᱱ ᱛᱮ ᱯᱷᱳᱱ ᱢᱮ᱾ ᱧᱮᱞ ᱯᱮ, ᱡᱩᱫᱤ ᱵᱟᱨᱭᱟ ᱯᱷᱳᱱ ᱵᱟᱹᱱᱩᱜ ᱠᱷᱟᱱ ᱫᱚ ᱧᱮᱞ ᱯᱮ᱾ ᱢᱮᱱᱟᱜᱼᱟ, ᱵᱟᱨᱭᱟ ᱯᱷᱳᱱ ᱢᱮᱱᱟᱜᱼᱟ ᱤᱧᱟᱹᱜ᱾ ᱢᱟᱥᱮ᱾ ᱟᱹᱞᱤᱧᱟᱜ ᱯᱷᱳᱱ ᱛᱮ ᱯᱷᱳᱱ ᱟᱠᱚ ᱢᱮ, ᱟᱠᱚ ᱚᱲᱟᱜ ᱦᱚᱲ ᱧᱮᱞ ᱢᱮ᱾ ᱟᱹᱜᱩᱭ ᱢᱮᱥᱮ᱾ ᱯᱷᱳᱱ ᱵᱟᱵᱤᱱ ᱪᱮᱫ ᱠᱟᱱ ᱠᱷᱟᱡ ᱟᱹᱞᱤᱧ ᱦᱟᱛᱟᱣ ᱠᱟᱜ᱾ ᱟᱪᱪᱷᱟ, ᱦᱟᱱᱛᱮ ᱪᱟᱞᱟᱜ ᱵᱤᱱ, ᱵᱟᱝᱠᱷᱟᱱ ᱪᱚᱣᱠᱤᱫᱟᱨ ᱱᱟᱜ ᱞᱤᱧ ᱯᱷᱳᱱ ᱟᱭ ᱠᱟᱱᱟ, ᱤᱫᱤ ᱵᱤᱱᱟ ᱠᱚ ᱵᱟᱱᱟ ᱦᱚᱲ᱾ ᱦᱟᱯᱮᱭᱟ, ᱱᱩᱭ ᱴᱟᱴᱠᱟ ᱴᱟᱴᱠᱟᱭ ᱫᱮᱡ ᱟᱠᱟᱱᱟ᱾ ᱦᱳᱭ᱾ ᱦᱳᱭ ᱛᱚ, ᱤᱫᱤ ᱠᱷᱟᱡ ᱫᱚ ᱫᱩ ᱟᱠᱚ ᱚᱲᱟᱜ ᱪᱟᱞᱟᱜ ᱢᱮ ᱫᱩ᱾ ᱦᱳᱭ, ᱪᱚ, ᱤᱧ ᱤᱫᱤ᱾ ᱟᱨ ᱵᱟᱝᱠᱷᱟᱱ ᱮᱭ, ᱥᱟᱭᱠᱮᱞ ᱥᱟᱵ ᱵᱤᱱ᱾ ᱪᱟᱞᱟᱜ ᱵᱤᱱ᱾ ᱪᱚᱣᱠᱤᱫᱟᱨ ᱵᱟᱱᱟ ᱦᱚᱲ ᱠᱚ ᱤᱫᱤ ᱵᱤᱱᱟ᱾ ᱟᱢ ᱵᱟᱭ ᱡᱟᱶᱟᱭ ᱥᱟᱱᱟᱭᱮᱫ ᱢᱮ, ᱟᱢ ᱦᱚᱸ ᱡᱟᱶᱟᱭᱚᱜ ᱟᱢ᱾ ᱦᱚᱸ᱾ ᱤᱧ ᱫᱚ ᱪᱮᱫ ᱤᱧ ᱡᱟᱶᱟᱭᱚᱜᱼᱟ? ᱵᱟᱹᱦᱩ ᱛᱟᱭ ᱚᱸᱰᱮ ᱠᱚ ᱤᱫᱤ ᱵᱤᱱ ᱠᱷᱟᱡ ᱠᱚ ᱡᱟᱶᱟᱭᱚᱜᱼᱟ, ᱚᱸᱰᱮ ᱫᱚᱠᱚ ᱵᱟᱯᱞᱟ ᱜᱮᱭᱟ᱾ ᱵᱟᱝ, ᱟᱹᱞᱤᱧᱟᱜ ᱮ ᱜᱚ, ᱮᱢᱟᱭ ᱵᱤᱱ, ᱵᱟᱠᱷᱟᱱ ᱯᱮᱱᱴ ᱠᱚ ᱱᱟᱜ ᱛᱩᱫ ᱵᱤᱱᱟ ᱟᱞᱮ ᱥᱟᱢᱟᱝ ᱨᱮ ᱱᱟᱜ᱾ ᱟᱡᱟᱜ ᱯᱷᱳᱱ ᱵᱟᱝ ᱠᱟᱱᱟ, ᱪᱮᱫᱟᱜ ᱮ ᱥᱟᱵ ᱵᱤᱱᱟᱭ ᱢᱟᱥᱮ? ᱟᱹᱞᱤᱧ ᱦᱟᱛᱟᱣ ᱠᱟᱫᱮᱭᱟ, ᱪᱮᱫᱟᱜ ᱞᱤᱧ ᱥᱟᱵᱟ? ᱵᱟᱝ᱾ ᱜᱟᱛᱮ ᱠᱚ ᱱᱟᱜ, ᱡᱟᱦᱟᱸᱭ ᱠᱚᱲᱟ ᱜᱤᱫᱟᱹᱨ ᱥᱮ ᱠᱩᱲᱤ ᱜᱤᱫᱟᱹᱨ, ᱰᱟᱺᱜᱩᱣᱟᱹ ᱠᱚ, ᱪᱟᱦᱮ ᱵᱟᱹᱦᱩᱣᱟᱱ ᱠᱚ, ᱵᱟᱹᱦᱩ ᱠᱩᱲᱤ ᱠᱚ, ᱡᱟᱦᱟᱸᱭ ᱜᱮ ᱱᱟᱜ ᱱᱚᱜᱼᱚ ᱱᱚᱝᱠᱟ ᱯᱷᱟᱭᱫᱟ ᱛᱟᱞ ᱨᱮᱯᱮ ᱛᱟᱦᱮᱱ ᱠᱟᱱ ᱛᱟᱵᱚᱱᱟ, ᱛᱚ ᱩᱱᱠᱩ ᱫᱚ ᱱᱚᱣᱟ ᱵᱷᱤᱰᱤᱭᱳ ᱴᱟᱜ ᱧᱮᱞ ᱠᱟᱛᱮ ᱱᱟᱜ ᱦᱩᱸᱥᱤᱭᱟᱨᱚᱜ ᱛᱟᱵᱚᱱ ᱯᱮ᱾ ᱟᱨ ᱵᱟᱝᱠᱷᱟᱱ ᱫᱚ ᱱᱟᱜ ᱯᱷᱟᱭᱫᱟ ᱠᱚᱛᱮ ᱛᱤᱱᱟᱝ ᱪᱚ ᱱᱟᱜ ᱚᱱᱟ ᱨᱳᱡᱽ ᱵᱷᱮᱞᱤ ᱞᱮᱠᱟ, ᱨᱳᱡᱽ ᱵᱷᱮᱞᱤ ᱠᱳᱢᱯᱟᱱᱤ ᱞᱮᱠᱟ ᱟᱹᱰᱤ ᱜᱮ ᱱᱟᱦᱟᱜ ᱞᱚᱥ ᱦᱩᱭ ᱫᱟᱲᱮᱭᱟᱛᱟ ᱯᱮᱭᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱧᱮᱞ ᱠᱟᱛᱮ ᱞᱟᱭᱤᱠ, ᱥᱮᱭᱟᱨ ᱟᱨ ᱪᱮᱱᱮᱞ ᱛᱮᱫ ᱫᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱛᱚ ᱱᱚᱣᱟ ᱠᱚ ᱢᱮᱱ ᱠᱟᱛᱮ ᱜᱮ ᱱᱟᱦᱟᱜ ᱢᱟ ᱢᱩᱪᱟᱹᱫ ᱠᱟᱜ ᱛᱟᱵᱚᱱᱟ᱾ ᱡᱚᱛᱚ ᱠᱚᱜᱮ ᱵᱤᱫᱟᱭ ᱡᱚᱦᱟᱨ᱾ ᱦᱤᱨᱞᱟᱹ ᱢᱟᱨᱟᱝ ᱵᱩᱨᱩ᱾